ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ᱾ ᱤᱧ ᱨᱟᱠᱮᱥ ᱦᱟᱸᱥᱫᱟ ᱟᱨ ᱤᱧ ᱥᱟᱶᱛᱮ ᱢᱮᱱᱟᱭᱟ ᱟᱵᱚᱨᱮᱱ ᱫᱟᱫᱟ ᱠᱟᱹᱱᱦᱟᱹᱭᱟ ᱫᱟ᱾ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱞᱤᱧ ᱦᱤᱡᱩᱜ ᱨᱮᱱᱟᱜ ᱠᱟᱨᱚᱱ ᱫᱚ ᱱᱚᱣᱟ ᱠᱟᱱᱟ, ᱵᱟᱨ ᱯᱮ ᱫᱤᱱ ᱠᱷᱚᱱᱟᱜ ᱯᱮ ᱧᱮᱞᱮᱫᱼᱟ ᱢᱤᱫᱴᱟᱝ ᱤᱭᱩᱴᱩᱵᱽ ᱨᱮ, ᱡᱟᱦᱟᱸ ᱫᱚ ᱟᱹᱰᱤ ᱥᱚᱠᱛᱚ ᱵᱷᱟᱭᱨᱟᱞᱚᱜ ᱠᱟᱱᱟ᱾ ᱚᱱᱟ ᱫᱚ ᱦᱩᱭᱩᱜ ᱠᱟᱱᱟ ᱨᱟᱠᱮᱥ ᱦᱟᱸᱥᱫᱟ ᱛᱟᱹᱠᱤᱱ ᱠᱤᱱ ᱵᱚᱸᱜᱟ ᱛᱟᱞᱟ ᱟᱠᱟᱱᱟ ᱢᱮᱱᱛᱮ᱾ ᱟᱫᱚ ᱱᱚᱣᱟ ᱠᱚᱫᱚ ᱥᱟᱹᱨᱤ ᱮᱲᱮ ᱠᱟᱛᱷᱟ ᱠᱟᱱᱟ ᱡᱚᱛᱚᱣᱟᱜ ᱜᱮ᱾ ᱟᱨ ᱱᱚᱣᱟ ᱫᱚ ᱢᱤᱫᱴᱟᱝ ᱢᱤᱭᱩᱡᱤᱠ ᱵᱷᱤᱰᱤᱭᱳ ᱞᱮ ᱥᱩᱴᱤᱝ ᱮᱫ ᱛᱟᱦᱮᱸᱫ, ᱚᱱᱟᱨᱮ ᱟᱹᱞᱤᱧ ᱜᱮᱞᱤᱧ ᱛᱟᱦᱮᱸ ᱠᱟᱱᱟ ᱰᱟᱭᱨᱮᱠᱥᱚᱱ ᱞᱟᱹᱜᱤᱫ ᱛᱮ᱾ ᱟᱫᱚ ᱥᱟᱶ ᱥᱟᱶᱛᱮ ᱢᱮᱱᱟᱭᱟ ᱨᱟᱠᱮᱥ ᱦᱟᱸᱥᱫᱟ ᱛᱟᱹᱠᱤᱱ, ᱩᱱᱤ ᱥᱟᱞᱟᱜ ᱜᱮ ᱢᱤᱫ ᱵᱟᱨ ᱠᱟᱛᱷᱟ ᱨᱚᱯᱚᱲ ᱧᱚᱜᱚᱜ ᱯᱮ᱾ ᱡᱚᱦᱟᱨ ᱜᱮ᱾ ᱥᱟᱹᱨᱤ ᱜᱮ ᱵᱟᱨ ᱯᱮ ᱫᱤᱱ ᱠᱷᱚᱡ ᱢᱤᱫᱴᱟᱝ ᱵᱷᱤᱰᱤᱭᱳ ᱟᱹᱰᱤ ᱠᱟᱡᱟᱠ ᱜᱮ ᱵᱷᱟᱭᱨᱟᱞᱚᱜ ᱠᱟᱱᱟ, ᱡᱮ ᱠᱤ ᱤᱧᱤᱧ ᱵᱚᱸᱜᱟ ᱛᱟᱞᱟᱭᱮᱱᱟ ᱢᱮᱱᱛᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱷᱤᱰᱤᱭᱳ ᱨᱮ ᱱᱟᱦᱟᱜ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱦᱟᱜ ᱵᱞᱚᱜᱥ ᱫᱚ ᱵᱟᱝ ᱠᱟᱱᱟ, ᱛᱮᱦᱮᱧ ᱫᱚ ᱢᱤᱫᱴᱤᱡ ᱤᱱᱯᱷᱚᱨᱢᱮᱥᱚᱱ ᱵᱷᱤᱰᱤᱭᱳ ᱜᱮ ᱱᱟᱦᱟᱜ ᱤᱧ ᱵᱮᱱᱟᱣᱮᱫᱼᱟ ᱱᱟᱦᱟᱜ᱾ ᱛᱚ ᱤᱢᱤᱰᱤᱭᱮᱴᱞᱤ ᱤᱧ ᱴᱷᱮᱱ ᱦᱚᱸ ᱢᱤᱫᱴᱤᱡ ᱢᱟᱭᱤᱱᱰ ᱦᱮᱡ ᱮᱱᱟ ᱠᱤ ᱱᱚᱣᱟ ᱵᱷᱤᱰᱤᱭᱳ ᱵᱮᱱᱟᱣᱟᱹᱧ ᱥᱮ ᱵᱟᱝ ᱜᱮ, ᱞᱮᱠᱤᱱ ᱩᱭᱦᱟᱹᱨ ᱠᱮᱫᱟᱹᱧ ᱥᱟᱹᱨᱤ ᱥᱟᱹᱨᱤ ᱜᱮ ᱠᱤ ᱵᱮᱱᱟᱣ ᱛᱮ ᱦᱩᱭᱩᱜ ᱜᱮᱭᱟ᱾ ᱟᱨ ᱡᱟᱦᱟᱱᱟᱜ ᱫᱚ ᱵᱟᱝ ᱜᱮ, ᱡᱮ ᱱᱤᱛᱚᱜ ᱢᱤᱫᱴᱤᱡ ᱵᱷᱤᱰᱤᱭᱳ ᱢᱤᱫᱴᱤᱡ ᱵᱷᱟᱭᱨᱟᱞᱚᱜ ᱠᱟᱱᱟ, ᱡᱟᱦᱟᱸ ᱫᱚ ᱨᱟᱠᱮᱥ ᱦᱟᱸᱥᱫᱟ ᱱᱟᱦᱟᱜ, ᱡᱟᱦᱟᱸ ᱫᱚ ᱟᱵᱚᱭᱤᱡ ᱥᱟᱱᱛᱟᱞᱤ ᱤᱱᱰᱟᱥᱴᱨᱤ ᱨᱤᱱᱤᱡ ᱯᱷᱤᱞᱢ ᱥᱴᱟᱨ, ᱡᱮ ᱦᱤᱨᱳ ᱢᱮᱱᱛᱮ ᱵᱚ ᱢᱮᱛᱟᱣ ᱠᱟᱱᱟ᱾ ᱟᱨ ᱩᱱᱤᱭᱟᱜ ᱢᱤᱫᱴᱤᱡ ᱵᱷᱟᱭᱨᱟᱞᱚᱜ ᱠᱟᱱᱟ, ᱢᱤᱫᱴᱤᱡ ᱵᱷᱤᱰᱤᱭᱳ ᱯᱩᱨᱟᱹ ᱜᱮ ᱵᱷᱟᱭᱨᱟᱞᱚᱜ ᱠᱟᱱᱟ, ᱡᱮ ᱵᱟᱝᱟ ᱢᱮᱱᱛᱮ ᱩᱱᱠᱤᱱ ᱫᱚᱠᱤᱱ ᱵᱚᱸᱜᱟ ᱛᱟᱞᱟᱭᱮᱱᱟ, ᱠᱤ ᱰᱮᱛᱷ ᱦᱳ ᱜᱮᱭᱟ᱾ ᱟᱨᱮ ᱭᱟᱨ, ᱛᱚ ᱵᱩᱡᱷᱟᱹᱣ ᱫᱚᱨᱠᱟᱨ, ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱵᱚᱱᱟ, ᱛᱚ ᱠᱟᱹᱴᱤᱡ ᱵᱩᱡᱷᱟᱹᱣ ᱥᱩᱡᱷᱟᱹᱣ ᱠᱟᱛᱮ ᱡᱟᱦᱟᱱᱟᱜ ᱜᱮ ᱢᱤᱫᱴᱤᱡ ᱵᱷᱤᱰᱤᱭᱳ ᱵᱚ ᱵᱮᱱᱟᱣᱟ᱾ ᱛᱚ ᱟᱹᱛᱷᱟᱹᱣᱲᱤ ᱡᱟᱦᱟᱱᱟᱜ ᱜᱮ ᱢᱤᱫᱴᱤᱡ ᱢᱟᱭᱤᱱᱰ ᱨᱮ ᱦᱮᱡ ᱮᱱᱟ, ᱢᱚᱛᱞᱚᱵ ᱚᱱᱟ ᱜᱮ ᱵᱮᱱᱟᱣ ᱢᱮ, ᱡᱟᱦᱟᱸᱭ ᱜᱮ ᱡᱟᱦᱟᱸ ᱞᱮᱠᱟ ᱜᱮ ᱫᱟᱲᱮᱭᱟᱭ ᱢᱮ᱾ ᱠᱤ ᱢᱤᱫᱴᱤᱡ ᱟᱢ ᱴᱷᱮᱱ ᱢᱤᱫᱴᱤᱡ ᱩᱭᱦᱟᱹᱨ ᱥᱚᱠᱛᱤ ᱢᱮᱱᱟᱜᱼᱟ ᱪᱮ ᱵᱟᱝ, ᱠᱤ ᱡᱮ ᱵᱟᱝᱜᱮ ᱦᱟᱯᱮ ᱥᱮ ᱩᱱᱤᱭᱟᱜ ᱢᱤᱫᱴᱤᱡ ᱥᱟᱹᱨᱤ ᱠᱟᱛᱷᱟᱧ ᱵᱟᱲᱟᱭ ᱞᱮᱜᱮ, ᱡᱮ ᱵᱟᱝᱜᱮ ᱩᱱᱤ ᱥᱟᱹᱨᱤᱜᱮ ᱟᱡ ᱮ ᱵᱚᱸᱜᱟ ᱛᱟᱞᱟ ᱟᱠᱟᱱᱟ ᱪᱮ ᱵᱟᱝᱟ᱾ ᱛᱚ ᱩᱱᱤᱭᱟᱜ ᱯᱷᱩᱞ ᱵᱟᱭᱳᱰᱟᱴᱟ ᱵᱟᱝ ᱵᱩᱡᱷᱟᱹᱣ ᱠᱟᱛᱮ ᱜᱮ ᱢᱚᱛᱞᱚᱵ ᱟᱹᱣᱲᱤ ᱛᱷᱟᱹᱣᱲᱤ ᱡᱟᱦᱟᱱᱟᱜ ᱜᱮ ᱢᱤᱫᱴᱤᱡ ᱵᱮᱱᱟᱣ ᱠᱟᱜ ᱢᱮ ᱤᱭᱩᱴᱩᱵᱽ ᱨᱮ, ᱢᱚᱛᱞᱚᱵ ᱡᱟᱦᱟᱱᱟᱜ ᱜᱮ ᱰᱟᱞᱟ, ᱚᱱᱟ ᱫᱚ ᱪᱮᱫ? ᱛᱚ ᱤᱧ ᱫᱚ ᱪᱮᱫ ᱤᱧ ᱢᱮᱱᱟ, ᱢᱚᱛᱞᱚᱵ ᱠᱤ ᱟᱢ ᱤᱭᱩᱴᱩᱵᱽ ᱮᱢ ᱵᱮᱱᱟᱣᱟ, ᱤᱭᱩᱴᱩᱵᱟᱨ ᱠᱟᱱᱟᱢ, ᱴᱷᱤᱠ ᱜᱮᱭᱟ, ᱛᱚ ᱢᱤᱫᱴᱤᱡ ᱥᱟᱹᱦᱤ ᱠᱚᱱᱴᱮᱱᱴ ᱧᱟᱢ ᱢᱮ᱾ ᱟᱢ ᱡᱟᱦᱟᱱᱟᱜ ᱜᱮ ᱢᱤᱫᱴᱤᱡ ᱵᱮᱱᱟᱣ ᱠᱷᱟᱱ, ᱡᱟᱦᱟᱸᱭ ᱜᱮ ᱢᱤᱫᱴᱤᱡ ᱜᱚᱡ ᱮᱢ ᱢᱮᱛᱟᱭᱟ ᱡᱟᱦᱟᱸᱭ ᱜᱮ, ᱮᱱᱠᱷᱟᱱ ᱚᱱᱟ ᱠᱤ ᱢᱤᱫᱴᱤᱡ ᱥᱟᱹᱦᱤ ᱦᱩᱭᱩᱜᱼᱟ? ᱛᱚ ᱚᱱᱟᱜᱮ ᱟᱯᱮ ᱞᱟᱹᱭ ᱯᱮ ᱠᱤ ᱱᱚᱣᱟ ᱥᱟᱹᱦᱤ ᱜᱮᱭᱟ ᱪᱮ ᱵᱟᱝᱟ ᱢᱮᱱᱛᱮ᱾ ᱛᱚ ᱤᱧ ᱫᱚ ᱡᱟᱦᱟᱸ ᱛᱤᱱᱟᱹᱜ ᱡᱚᱛᱚ ᱢᱚᱛᱞᱚᱵ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ, ᱛᱚ ᱡᱚᱛᱚ ᱮᱠᱷᱮᱱ ᱥᱩᱠᱨᱤ ᱠᱟᱱᱟ ᱠᱚ᱾ ᱤᱧ ᱢᱮᱱᱫᱚ ᱮᱠᱷᱮᱱ ᱥᱩᱠᱨᱤ, ᱥᱩᱠᱨᱤ ᱡᱟᱦᱟᱸ ᱞᱮᱠᱟ ᱢᱚᱛᱞᱚᱵ ᱡᱟᱦᱟᱸ ᱨᱮᱜᱮ ᱢᱤᱫᱴᱤᱡ ᱥᱚ ᱧᱟᱢ ᱠᱮᱜᱼᱟᱭ, ᱡᱟᱦᱟᱸ ᱨᱮᱜᱮ ᱠᱚ ᱢᱤᱫᱴᱤᱡ ᱵᱟᱹᱫᱽ ᱟᱲᱮ ᱨᱮ ᱡᱟᱦᱟᱸ ᱨᱮᱜᱮᱢ ᱤᱡ ᱠᱮᱜᱼᱟ, ᱮᱱᱠᱷᱟᱱ ᱚᱸᱰᱮ ᱜᱮ ᱢᱚᱛᱞᱚᱵ ᱥᱩᱠᱨᱤ ᱫᱚ ᱢᱚᱛᱞᱚᱵ ᱥᱚ ᱵᱟᱥ ᱛᱮᱜᱮ ᱪᱟᱞᱟᱣ ᱮᱱ ᱜᱮ᱾ ᱚᱸᱰᱮ ᱤᱡ ᱟᱠᱟᱫᱼᱟᱭ ᱪᱮ ᱵᱟᱝ ᱜᱮ, ᱪᱮ ᱪᱤᱞᱤᱭᱟᱜ ᱤᱡ ᱠᱟᱱᱟ ᱚᱱᱟ ᱫᱚ ᱵᱟᱝ ᱜᱮ, ᱢᱚᱛᱞᱚᱵ ᱨᱮ ᱭᱟᱨ ᱤᱡ ᱟᱠᱟᱫᱼᱟᱭ ᱢᱟᱱᱮ ᱤᱡ ᱥᱚ ᱠᱟᱱᱟ ᱢᱟᱱᱮ ᱪᱚᱞᱚ ᱟᱢ ᱪᱟᱞᱟᱜ ᱢᱮ, ᱤᱡ ᱠᱟᱱᱟ ᱵᱟᱝ ᱠᱟᱱᱟ ᱡᱟᱦᱟᱱᱟᱜ ᱜᱮ ᱪᱟᱞᱟᱜ ᱢᱮ᱾ ᱛᱚ ᱚᱱᱠᱟ ᱜᱮ ᱦᱩᱭᱩᱜᱼᱟ᱾ ᱛᱚ ᱮᱠᱷᱮᱱ ᱥᱩᱠᱨᱤ, ᱦᱮᱸ, ᱚᱱᱠᱟ ᱞᱮᱠᱷᱟᱱ ᱜᱟᱱᱚᱜᱼᱟ? ᱢᱤᱫᱴᱤᱡ ᱡᱤᱣᱤᱫ ᱦᱚᱲ ᱡᱩᱫᱤ ᱟᱢ ᱢᱤᱫᱴᱤᱡ ᱜᱚᱡ ᱮᱢ ᱢᱮᱛᱟᱭᱟ, ᱮᱱᱠᱷᱟᱱ ᱟᱡ ᱪᱮᱫ ᱞᱮᱠᱟᱭ ᱵᱩᱡᱷᱟᱹᱣᱟ? ᱟᱨ ᱚᱱᱟ ᱚᱲᱟᱜ ᱨᱮᱱ ᱦᱚᱸᱛᱚ ᱯᱚᱨᱤᱵᱟᱨ ᱢᱮᱱᱟᱜ ᱠᱚᱣᱟ, ᱛᱚ ᱩᱱᱠᱩ ᱦᱚᱸᱛᱚ ᱠᱚ ᱵᱩᱡᱷᱟᱹᱣᱟ ᱠᱤ ᱢᱚᱛᱞᱚᱵ ᱜᱚᱡ ᱮᱱᱟᱭ, ᱱᱚᱝᱠᱟᱱ ᱠᱟᱛᱷᱟ ᱵᱷᱟᱭᱨᱟᱞᱚᱜᱼᱟ ᱢᱤᱫᱴᱤᱡ, ᱟᱠᱚ ᱦᱚᱸᱠᱚ ᱟᱸᱡᱚᱢᱟ᱾ ᱛᱚ ᱱᱚᱣᱟ ᱠᱤ ᱥᱟᱹᱦᱤ ᱠᱟᱱᱟ? ᱟᱯᱮ ᱜᱮ ᱞᱟᱹᱭ ᱯᱮ᱾ ᱠᱷᱟᱱ ᱤᱧ ᱫᱚ ᱪᱮᱫ, ᱤᱧ ᱡᱟᱦᱟᱸ ᱠᱟᱛᱷᱟ ᱱᱤᱛᱚᱜ ᱤᱧ ᱨᱚᱲᱮᱫᱼᱟ, ᱛᱚ ᱟᱯᱮ ᱢᱟᱭᱤᱱᱰ ᱨᱮ ᱱᱟᱦᱟᱜ ᱠᱟᱹᱴᱤᱡ ᱫᱚ ᱢᱟᱱᱮ ᱤᱯᱷᱮᱠᱴ ᱯᱟᱲᱟᱣ ᱟᱯᱮ ᱠᱟᱱ ᱜᱮᱭᱟ ᱯᱟᱞᱮ᱾ ᱟᱨ ᱱᱚᱣᱟ ᱫᱚ ᱪᱮᱫᱟᱜ ᱤᱧ ᱢᱮᱱᱮᱫᱼᱟ ᱠᱤ ᱢᱚᱛᱞᱚᱵ ᱛᱮᱦᱮᱧ ᱡᱩᱫᱤ ᱡᱟᱦᱟᱸᱭ ᱜᱮ ᱢᱤᱫᱴᱤᱡ ᱜᱚᱡ ᱮᱢ ᱢᱮᱛᱟᱭᱟ, ᱮᱱᱠᱷᱟᱱ ᱩᱱᱤ ᱠᱤ ᱥᱟᱹᱦᱤ ᱵᱩᱡᱷᱟᱹᱣᱟᱭ? ᱪᱮ ᱮᱴᱟᱜ ᱦᱚᱲ ᱡᱟᱦᱟᱸᱭ ᱜᱮ ᱢᱤᱫᱴᱤᱡ ᱟᱡᱨᱮᱱ ᱚᱰᱤᱭᱮᱱᱥ ᱡᱟᱦᱟᱸ ᱜᱮ ᱢᱮᱱᱟᱜ ᱠᱚᱣᱟ, ᱟᱡᱨᱮᱱ ᱥᱟᱯᱳᱨᱴᱟᱨ ᱢᱮᱱᱟᱜ ᱠᱚᱣᱟ, ᱟᱨ ᱩᱱᱠᱩ ᱡᱩᱫᱤ ᱠᱚ ᱟᱸᱡᱚᱢᱟ ᱠᱤ ᱜᱚᱡ ᱮᱱᱟᱭ ᱢᱮᱱᱛᱮ, ᱪᱮ ᱰᱮᱛᱷ ᱮᱱᱟᱭ, ᱮᱠᱥᱤᱰᱮᱱᱴ ᱮᱱᱟᱭ, ᱪᱮ ᱱᱚᱝᱠᱟᱱ ᱠᱟᱛᱷᱟ ᱠᱚ ᱢᱮᱱᱟ, ᱠᱤ ᱟᱸᱡᱚᱢ ᱠᱷᱟᱱ ᱠᱚ ᱪᱮᱫ ᱞᱮᱠᱟ ᱠᱚ ᱵᱩᱡᱷᱟᱹᱣᱟ? ᱛᱚ ᱭᱟᱨ, ᱟᱯᱮ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ, ᱢᱮᱱᱟᱜ ᱵᱚᱱᱟ, ᱛᱚ ᱟᱯᱮ ᱥᱟᱹᱦᱤ ᱛᱟᱹᱨᱤᱠᱟ ᱛᱮ ᱵᱷᱤᱰᱤᱭᱳ ᱵᱮᱱᱟᱣ ᱯᱮ, ᱟᱡᱟᱜ ᱠᱷᱚᱵᱚᱨ ᱢᱟᱲᱟᱝ ᱯᱩᱨᱟᱹ ᱵᱟᱭᱳᱰᱟᱴᱟ ᱦᱟᱛᱟᱣ ᱯᱮ, ᱠᱤ ᱜᱚᱡ ᱮᱱᱟᱭ ᱪᱮ ᱵᱟᱝᱟ, ᱪᱮ ᱥᱟᱹᱨᱤᱜᱮ ᱡᱤᱣᱤᱫ ᱜᱮᱭᱟᱭ, ᱡᱟᱦᱟᱱᱟᱜ ᱜᱮ ᱢᱤᱫᱴᱤᱡ ᱯᱷᱩᱞ ᱵᱟᱭᱳᱰᱟᱴᱟ ᱦᱟᱛᱟᱣ ᱞᱮᱯᱮ, ᱤᱱᱟᱹ ᱯᱚᱨᱮ ᱵᱷᱤᱰᱤᱭᱳ ᱯᱮ ᱵᱮᱱᱟᱣᱟ᱾ ᱠᱤ ᱟᱹᱣᱲᱤ ᱛᱷᱟᱹᱣᱲᱤ ᱡᱟᱦᱟᱱᱟᱜ ᱜᱮ ᱵᱮᱱᱟᱣ ᱞᱮᱠᱷᱟᱱ ᱜᱟᱱᱚᱜᱼᱟ? ᱚᱱᱟᱜᱮ᱾ ᱟᱨ ᱪᱮᱫ ᱤᱧ ᱢᱮᱛᱟ ᱯᱮᱭᱟ? ᱛᱚ ᱫᱟᱭᱟ ᱠᱟᱛᱮ ᱱᱚᱣᱟ ᱫᱚ ᱱᱟᱦᱟᱜ ᱩᱱᱠᱩ ᱠᱚ ᱞᱟᱹᱜᱤᱫ ᱤᱧ ᱢᱮᱱᱮᱫᱼᱟ, ᱡᱚᱛᱚ ᱤᱭᱩᱴᱩᱵᱟᱨ ᱵᱟᱠᱷᱨᱟ ᱫᱚ ᱵᱟᱝ ᱜᱮ᱾ ᱡᱟᱦᱟᱸᱭ ᱠᱚ ᱱᱩᱭ ᱵᱟᱨᱮᱛᱮ ᱱᱟᱦᱟᱜ, ᱡᱟᱦᱟᱸ ᱡᱮ ᱮᱠᱴᱚᱨ ᱨᱟᱠᱮᱥ ᱦᱟᱸᱥᱫᱟ ᱦᱟᱜ ᱵᱟᱨᱮᱛᱮ ᱱᱟᱦᱟᱜ ᱡᱟᱦᱟᱸ ᱜᱮ ᱵᱟᱹᱲᱤᱡ ᱠᱟᱛᱷᱟ ᱵᱚ ᱢᱮᱱ ᱟᱠᱟᱫᱼᱟ, ᱡᱮ ᱰᱮᱛᱷ ᱮᱱᱟᱭ, ᱮᱢᱟᱱ ᱮᱱᱟᱭ, ᱱᱚᱝᱠᱟᱱ ᱠᱟᱛᱷᱟ ᱵᱷᱟᱭᱨᱟᱞᱮᱫᱼᱟ ᱵᱚ᱾ ᱛᱚ ᱭᱟᱨ, ᱤᱧ ᱫᱩᱧ ᱢᱮᱛᱟ ᱯᱮᱭᱟ ᱡᱮ ᱟᱯᱮ ᱢᱟᱲᱟᱝ ᱵᱩᱡᱷᱟᱹᱣ ᱥᱩᱡᱷᱟᱹᱣ ᱞᱮᱱ ᱯᱮ ᱢᱟᱲᱟᱝ, ᱡᱟᱦᱟᱱᱟᱜ ᱜᱮ ᱢᱮᱱ ᱞᱮᱠᱷᱟᱱ ᱜᱟᱱᱚᱜᱼᱟ? ᱚᱱᱟᱜᱮ᱾ ᱛᱚ ᱢᱚᱛᱞᱚᱵ ᱡᱟᱦᱟᱱᱟᱜ ᱜᱮ ᱵᱟᱭᱳᱰᱟᱴᱟ ᱦᱟᱛᱟᱣ ᱯᱮ, ᱤᱱᱟᱹ ᱯᱚᱨᱮ ᱟᱯᱮ ᱵᱷᱤᱰᱤᱭᱳ ᱵᱮᱱᱟᱣ ᱯᱮ᱾ ᱛᱚ ᱮᱠᱷᱮᱱ ᱤᱧ ᱫᱩᱧ ᱢᱮᱱᱟ, ᱩᱱᱠᱩ ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱣ ᱟᱠᱟᱫᱼᱟ, ᱡᱟᱦᱟᱸ ᱛᱤᱱᱟᱹᱜ ᱜᱮ ᱩᱱᱤᱭᱟᱜ ᱜᱚᱡ ᱥᱮ ᱮᱠᱥᱤᱰᱮᱱᱴ ᱪᱮ ᱰᱮᱛᱷ ᱠᱟᱛᱷᱟ ᱠᱚ ᱢᱮᱱ ᱟᱠᱟᱫᱼᱟ, ᱮᱠᱷᱮᱱ ᱥᱩᱠᱨᱤ ᱠᱟᱱᱟ ᱠᱚ, ᱥᱩᱠᱨᱤ ᱤᱭᱩᱴᱩᱵᱟᱨ᱾ ᱠᱷᱟᱹᱞᱤ ᱡᱟᱦᱟᱸ ᱨᱮᱜᱮ ᱤᱡ ᱮᱜᱼᱟᱭ ᱥᱮ ᱵᱟᱝ ᱜᱮ ᱡᱟᱦᱟᱸᱭ ᱦᱚᱲ ᱜᱮ, ᱩᱱᱤᱭᱟᱜ ᱥᱚ, ᱢᱟᱱᱮ ᱤᱡ ᱥᱚ ᱢᱚᱦᱠᱟᱣᱮᱱᱟ, ᱟᱢ ᱫᱚ ᱤᱭᱟᱹ ᱢᱮ, ᱜᱚᱝᱠᱟᱜ ᱢᱮ ᱡᱚᱢ ᱞᱟᱹᱜᱤᱫ᱾ ᱠᱟᱹᱴᱤᱡ ᱫᱚ ᱟᱯᱮ ᱵᱩᱡᱷᱟᱹᱣ ᱥᱩᱡᱷᱟᱹᱣ ᱢᱮᱱᱟᱜᱼᱟ ᱪᱮ ᱵᱟᱝᱟ ᱟᱯᱮ ᱴᱷᱮᱱ ᱫᱚ, ᱜᱚᱢᱠᱮ ᱠᱚ? ᱛᱚ ᱠᱟᱹᱴᱤᱡ ᱟᱯᱮ ᱵᱩᱫᱷᱤ ᱫᱤᱥᱟᱹ ᱠᱟᱛᱮ ᱟᱯᱮ ᱤᱭᱩᱴᱩᱵᱽ ᱨᱮ ᱵᱷᱤᱰᱤᱭᱳ ᱰᱟᱞᱟᱣ ᱯᱮ, ᱵᱮᱱᱟᱣ ᱯᱮ᱾ ᱤᱭᱩᱴᱩᱵᱟᱨ ᱠᱟᱱᱟ ᱯᱮ, ᱤᱭᱩᱴᱩᱵᱟᱨ ᱞᱮᱠᱟ ᱟᱯᱮ ᱠᱟᱹᱢᱤ ᱯᱮ᱾ ᱡᱟᱦᱟᱸᱭ ᱜᱮ ᱢᱤᱫᱴᱤᱡ ᱡᱤᱱᱫᱟᱹ ᱦᱚᱲᱮᱢ ᱜᱚᱡᱮ ᱠᱷᱟᱱ ᱢᱤᱫᱴᱤᱡ ᱜᱟᱱᱚᱜᱼᱟ? ᱤᱧ ᱫᱚ ᱱᱚᱣᱟ ᱠᱷᱟᱹᱛᱤᱨ ᱤᱧ ᱵᱮᱱᱟᱣᱮᱫᱼᱟ ᱡᱮ ᱛᱮᱦᱮᱧ ᱡᱟᱦᱟᱸ ᱛᱤᱱᱟᱹᱜ ᱤᱭᱩᱴᱩᱵᱟᱨ ᱜᱮ ᱟᱵᱚ ᱱᱟᱦᱟᱜ, ᱡᱟᱦᱟᱸ ᱛᱤᱱᱟᱹᱜ ᱤᱭᱩᱴᱩᱵᱟᱨ ᱜᱮ ᱡᱮ ᱩᱱᱤ ᱵᱟᱨᱮᱛᱮ ᱟᱵᱚ ᱰᱮᱛᱷ ᱵᱚ ᱢᱮᱱ ᱟᱠᱟᱫᱼᱟ ᱮᱢᱟᱱ, ᱩᱱᱠᱩ ᱜᱮ ᱱᱟᱦᱟᱜ ᱥᱩᱠᱨᱤ ᱫᱚᱧ ᱢᱮᱛᱟ ᱵᱚᱱ ᱠᱟᱱᱟ᱾ ᱟᱨ ᱵᱟᱫ ᱵᱟᱹᱠᱤ ᱵᱮᱥ ᱠᱚᱱᱴᱮᱱᱴ ᱵᱮᱱᱟᱣ ᱞᱟᱹᱜᱤᱫ ᱦᱚᱲ ᱡᱚᱛᱚ ᱜᱮ, ᱡᱚᱛᱚ ᱤᱭᱩᱴᱩᱵᱟᱨ ᱠᱟᱱᱟ ᱵᱚ, ᱛᱚ ᱩᱱᱠᱩ ᱞᱟᱹᱜᱤᱫ ᱫᱚ ᱵᱷᱟᱹᱜᱤ ᱜᱮᱭᱟ᱾ ᱟᱨ ᱩᱱᱠᱩ ᱫᱚ ᱱᱟᱯᱟᱭ ᱜᱮ ᱛᱟᱦᱮᱱ ᱢᱟ, ᱵᱮᱥ ᱜᱮ᱾ ᱛᱚ ᱱᱚᱝᱠᱟ ᱡᱮᱢᱚᱱ ᱟᱞᱚ ᱵᱚ ᱵᱮᱱᱟᱣ ᱢᱟ ᱠᱤ ᱱᱚᱣᱟ ᱫᱚ ᱩᱱᱤᱭᱟᱜ ᱚᱱᱠᱟ ᱱᱚᱝᱠᱟ ᱦᱟᱱᱠᱟ ᱦᱟᱱᱠᱟ ᱪᱮᱫ ᱠᱚ ᱮᱢᱟᱱ ᱛᱮᱢᱟᱱ ᱟᱹᱣᱲᱤ ᱛᱷᱟᱹᱣᱲᱤ ᱨᱚᱲ ᱡᱟᱦᱟᱱᱟᱜ ᱜᱮ᱾ ᱛᱚ ᱵᱮᱥ ᱠᱚᱱᱴᱮᱱᱴ ᱵᱮᱱᱟᱣ ᱯᱮ, ᱪᱮᱫ ᱦᱚᱸ ᱵᱟᱝ ᱠᱟᱱᱟ᱾ ᱛᱚ ᱴᱷᱤᱠ ᱜᱮᱭᱟ, ᱛᱮᱦᱮᱧᱟᱜ ᱫᱚ ᱦᱩᱰᱤᱧ ᱥᱟᱺᱦᱤᱡ ᱤᱱᱯᱷᱚᱨᱢᱮᱥᱚᱱ ᱵᱷᱤᱰᱤᱭᱳ ᱜᱤᱧ ᱟᱹᱜᱩ ᱞᱮᱫᱼᱟ ᱱᱤᱭᱟᱹ ᱜᱮ ᱛᱟᱦᱮᱱ, ᱠᱤ ᱡᱟᱦᱟᱸ ᱡᱮ ᱨᱟᱠᱮᱥ ᱦᱟᱸᱥᱫᱟ ᱦᱟᱜ ᱵᱟᱨᱮᱛᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱠᱚᱢ ᱫᱷᱟᱨᱟ ᱜᱮ᱾ ᱡᱩᱫᱤ ᱱᱚᱣᱟ ᱵᱷᱤᱰᱤᱭᱳ ᱱᱟᱦᱟᱜ ᱤᱧᱟᱹᱜ ᱠᱟᱛᱷᱟ ᱟᱸᱡᱚᱢ ᱠᱟᱛᱮ ᱵᱟᱹᱲᱤᱡ ᱯᱮ ᱵᱩᱡᱷᱟᱹᱣ ᱠᱮᱜᱼᱟ, ᱛᱚ ᱴᱷᱤᱠ ᱜᱮᱭᱟ ᱡᱟᱦᱟᱸᱭ ᱠᱚ, ᱟᱨ ᱡᱩᱫᱤ ᱵᱮᱥ ᱯᱮ ᱢᱚᱱᱮᱭᱮᱫ ᱠᱷᱟᱱ ᱫᱚ ᱴᱷᱤᱠ ᱜᱮᱭᱟ, ᱚᱱᱟᱜᱮ᱾ ᱛᱚ ᱠᱟᱹᱴᱤᱡ ᱢᱚᱱᱮᱨᱮ ᱫᱩᱠ ᱤᱧ ᱵᱩᱡᱷᱟᱹᱣ ᱠᱮᱜᱼᱟ ᱩᱱᱤᱭᱟᱜ ᱠᱟᱛᱷᱟ ᱟᱸᱡᱚᱢ ᱠᱟᱛᱮ ᱩᱱᱟᱹᱜ ᱰᱷᱮᱨ᱾ ᱛᱚ ᱚᱱᱟᱜᱮ ᱠᱟᱹᱴᱤᱡ ᱟᱹᱰᱤᱜᱟᱱ ᱢᱚᱴᱟ ᱟᱲᱟᱝ ᱛᱤᱧ ᱢᱮᱱ ᱠᱮᱜᱼᱟ᱾ ᱛᱚ ᱟᱯᱮᱜᱮ ᱠᱟᱹᱴᱤᱡ ᱦᱩᱰᱤᱧ ᱵᱚᱭᱦᱟ ᱢᱚᱱᱮ ᱠᱟᱛᱮ ᱫᱟᱭᱟ ᱠᱟᱛᱮ ᱤᱠᱟᱹ ᱠᱟᱹᱧ ᱯᱮ, ᱡᱟᱦᱟᱱᱟᱜ ᱠᱚ ᱡᱩᱫᱤ ᱵᱷᱩᱞ ᱵᱟᱹᱲᱤᱡ ᱤᱧ ᱨᱚᱲ ᱩᱛᱟᱹᱨ ᱟᱠᱟᱫᱼᱟ᱾ ᱛᱚ ᱴᱷᱤᱠ ᱜᱮ, ᱢᱟ ᱛᱚᱵᱮ ᱥᱟᱱᱟᱢ ᱠᱚ ᱡᱚᱦᱟᱨ᱾ ᱟᱨ ᱡᱟᱦᱟᱸᱭ ᱠᱚ ᱱᱟᱦᱟᱜ ᱪᱮᱱᱮᱞ ᱨᱮᱯᱮ ᱱᱟᱣᱟ ᱜᱮᱭᱟ, ᱩᱱᱠᱩ ᱠᱚ ᱥᱟᱯᱳᱨᱴᱤᱧ ᱯᱮ ᱟᱨ ᱥᱟᱵᱥᱠᱨᱟᱭᱤᱵᱽ ᱯᱮ ᱛᱟᱵᱚᱱ᱾ ᱛᱚ ᱴᱷᱤᱠ ᱜᱮᱭᱟ, ᱢᱟ ᱛᱚᱵᱮ, ᱵᱟᱭ ᱵᱟᱭ᱾